ᱟᱭᱢᱟ ᱫᱤᱱ ᱯᱚᱨᱮ ᱞᱟᱭᱤᱵᱷ ᱨᱮᱧ ᱦᱮᱡ ᱮᱱ ᱛᱟᱵᱚᱱᱟ᱾ ᱟᱨ ᱢᱤᱫᱴᱮᱱ ᱞᱟᱭᱤᱵᱷ ᱵᱷᱤᱰᱤᱭᱳ ᱨᱮ ᱟᱯᱮ ᱠᱚᱣᱟᱜ ᱥᱟᱹᱜᱩᱱ ᱫᱟᱨᱟᱢ᱾ ᱛᱚ ᱚᱠᱚᱭ ᱠᱚ ᱢᱮᱱᱟᱜ ᱯᱮᱭᱟ, ᱩᱥᱟᱹᱨᱟ ᱦᱤᱡᱩᱜ ᱛᱟᱵᱚᱱ ᱯᱮ ᱞᱟᱭᱤᱵᱷ ᱵᱷᱤᱰᱤᱭᱳ ᱨᱮ᱾ ᱟᱨ ᱱᱚᱝᱠᱟ ᱫᱟᱨᱮ ᱵᱩᱴᱟᱹ ᱨᱤᱧ ᱫᱩᱲᱩᱵ ᱠᱟᱱᱟ᱾ ᱟᱨ ᱟᱞᱮ ᱫᱚ ᱵᱟᱹᱨᱭᱟᱹᱛᱚᱜ ᱞᱮ ᱦᱮᱡ ᱮᱱᱟ ᱜᱟᱭᱤᱥ, ᱵᱟᱹᱨᱭᱟᱹᱛᱚᱜ᱾ ᱟᱨ ᱯᱩᱨᱟᱹ ᱟᱹᱲᱤᱥ ᱜᱮ ᱟᱹᱭᱠᱟᱹᱜ ᱠᱟᱱᱟ, ᱟᱹᱰᱤ ᱟᱹᱲᱤᱥ ᱟᱹᱭᱠᱟᱹᱜ ᱠᱟᱱᱟ, ᱡᱷᱟᱢᱞᱟ ᱜᱮ ᱟᱹᱭᱠᱟᱹᱜ ᱠᱟᱱᱟ ᱮᱠᱫᱚᱢ᱾ ᱟᱨ ᱥᱮᱨᱮᱧ ᱯᱮ ᱟᱸᱡᱚᱢ ᱧᱟᱢᱮᱫ ᱠᱟᱱ ᱜᱮᱭᱟ, ᱰᱤᱡᱮ ᱨᱮ ᱥᱟᱰᱮ ᱠᱟᱱᱟ᱾ ᱟᱨ ᱟᱞᱮ ᱫᱚᱞᱮ ᱱᱚᱝᱠᱟ ᱩᱞ ᱵᱟᱜᱟᱱ ᱢᱮᱱᱟᱜᱼᱟ, ᱵᱟᱜᱟᱱ ᱫᱚ ᱵᱟᱝ ᱠᱟᱱᱟ, ᱢᱤᱫᱴᱮᱡ ᱫᱟᱨᱮ ᱠᱟᱱ ᱜᱮᱭᱟ᱾ ᱢᱤᱫᱴᱮᱡ ᱫᱚ ᱵᱟᱝ, ᱢᱟᱱᱮ ᱢᱮᱱᱟᱜ ᱜᱮᱭᱟ ᱫᱟᱨᱮ ᱟᱨᱦᱚᱸ, ᱢᱟᱱᱮ ᱦᱮᱸ, ᱠᱟᱫᱟᱢ ᱫᱟᱨᱮ ᱠᱚ ᱢᱮᱱᱟᱜᱼᱟ, ᱛᱟᱞᱮ ᱫᱟᱨᱮ ᱠᱚ ᱢᱮᱱᱟᱜᱼᱟ᱾ ᱛᱚ ᱚᱸᱰᱮ ᱜᱮᱞᱮ ᱫᱩᱲᱩᱵ ᱵᱟᱲᱟ ᱟᱠᱟᱱᱟ᱾ ᱦᱟᱱᱟ ᱨᱮ ᱵᱤᱡᱚᱭ ᱢᱮᱱᱟᱭᱟ, ᱦᱟᱹᱱᱤ ᱞᱟᱛᱟᱨ ᱠᱷᱚᱡ ᱜᱮ ᱵᱟᱛᱨᱟ ᱧᱮᱞᱚᱜ ᱠᱟᱱ ᱜᱮᱭᱟ, ᱞᱟᱛᱟᱨ ᱠᱷᱚᱡ ᱜᱮ ᱢᱚᱡᱽ ᱧᱮᱞᱚᱜ ᱠᱟᱱᱟ᱾ ᱦᱟᱱᱮ ᱧᱮᱞ ᱢᱮ, ᱠᱚᱢᱮᱱᱴ ᱠᱟᱜᱼᱟ ᱠᱚ᱾ ST᱾ ᱢᱤᱫ ᱦᱚᱲ ᱞᱟᱭᱤᱵᱷ ᱨᱮ ᱢᱮᱱᱟᱭᱟ᱾ ᱛᱚ ᱱᱚᱝᱠᱟ ᱞᱮ ᱫᱩᱲᱩᱵ ᱵᱟᱲᱟ ᱟᱠᱟᱱᱟ᱾ ᱫᱩᱲᱩᱵ ᱠᱷᱚᱡ ᱛᱤᱸᱜᱩ ᱞᱮᱱ ᱜᱮ᱾ ᱛᱚ ᱟᱹᱰᱤ ᱡᱷᱟᱢᱞᱟ ᱜᱮ ᱟᱹᱭᱠᱟᱹᱜ ᱠᱟᱱᱟ, ᱟᱹᱲᱤᱥ ᱜᱮᱞᱮ ᱟᱹᱭᱠᱟᱹᱣ ᱪᱟᱵᱟᱣ ᱠᱟᱫᱟ᱾ ᱵᱟᱹᱨᱭᱟᱹᱛᱚᱜ ᱦᱮᱡ ᱠᱟᱛᱮ ᱫᱟᱜ ᱵᱳᱛᱚᱞ ᱠᱚᱞᱮ ᱟᱥᱮᱱ ᱵᱟᱲᱟᱭᱮᱫᱟ, ᱵᱳᱛᱚᱞ ᱦᱟᱞᱟᱝ ᱦᱚᱲ ᱞᱮᱠᱟ᱾ ᱟᱨ ᱪᱮᱫ ᱠᱚᱯᱮ ᱪᱤᱠᱟᱹᱭᱮᱫᱟ ᱜᱟᱭᱤᱥ ᱟᱯᱮ ᱫᱚ? ᱵᱷᱚᱞᱟ ᱜᱮ ᱧᱮᱞᱚᱜ ᱠᱟᱱᱟ ᱭᱟ? ᱛᱤᱱᱟᱹᱜ ᱵᱷᱚᱞᱟ? ᱪᱚᱞᱚ᱾ ᱧᱮᱞᱚᱜ ᱠᱟᱱᱟ ᱵᱷᱚᱞᱟ ᱜᱮ? ᱵᱟᱝ? ᱵᱟᱨ ᱦᱚᱲ᱾ ᱦᱟᱭ᱾ ᱦᱟᱭ ᱢᱮ᱾ ᱤᱝᱨᱮᱡᱤ ᱯᱟᱲᱦᱟᱣ ᱨᱮ ᱵᱟᱹᱧ ᱵᱟᱲᱟᱭᱟ᱾ ᱠᱚᱯᱤ ᱢᱮᱥᱮ᱾ ᱚᱱᱟ ᱫᱚ ᱵᱟᱝ, ᱚᱠᱟᱴᱟᱜ? ᱯᱩᱨᱟᱹᱯᱩᱨᱤ ᱴᱷᱤᱠ ᱴᱷᱟᱠ ᱮᱠᱫᱚᱢ᱾ কি করছো দাদা? এই শালা। ᱵᱟᱹᱨᱭᱟᱹᱛᱚᱜ᱾ ᱛᱚ ᱦᱮᱞᱳ ᱜᱟᱭᱤᱥ, ᱟᱨᱦᱚᱸ ᱦᱤᱡᱩᱜ ᱛᱟᱵᱚᱱ ᱯᱮ ᱞᱟᱭᱤᱵᱷ ᱨᱮ, ᱵᱷᱤᱰᱤᱭᱳ ᱨᱮ᱾ ᱟᱞᱮ ᱫᱚ ᱦᱚᱸ ᱱᱚᱝᱠᱟ ᱞᱮ ᱧᱮᱞᱮᱫ ᱞᱮᱭᱟ ᱯᱮ, ᱯᱩᱨᱟᱹ ᱪᱟᱹᱴᱩᱣᱟᱹ ᱠᱚᱲᱟ ᱞᱮᱠᱟ ᱞᱮ ᱫᱟᱬᱟ ᱵᱟᱲᱟᱭ ᱠᱟᱱᱟ᱾ ᱟᱨ ᱪᱮᱫ ᱦᱚᱸ ᱵᱟᱞᱮ ᱪᱤᱠᱟᱹᱭᱮᱫᱟ, ᱪᱤᱠᱟᱹ ᱫᱚ ᱵᱟᱹᱨᱭᱟᱹᱛᱚᱜ ᱞᱮ ᱦᱮᱡ ᱠᱟᱱᱟ᱾ ᱱᱚᱱᱛᱮ ᱨᱟᱭᱜᱚᱸᱡᱽ ᱥᱮᱫ ᱞᱮ ᱦᱮᱡ ᱠᱟᱱᱟ, ᱨᱟᱭᱜᱚᱸᱡᱽ᱾ ᱨᱟᱭᱜᱚᱸᱡᱽ ᱞᱮ ᱦᱮᱡ ᱠᱟᱱᱟ᱾ ᱟᱨ ᱟᱹᱛᱩ ᱨᱮᱱᱟᱜ ᱧᱩᱛᱩᱢ ᱪᱮᱫ ᱠᱚ ᱢᱮᱛᱟᱭᱟ? ᱦᱮᱸ? ᱜᱤᱞᱟᱹᱥ ᱯᱟᱨᱟ᱾ ᱜᱤᱞᱟᱹᱥ ᱯᱟᱨᱟ ᱠᱚ ᱢᱮᱛᱟᱜᱼᱟ ᱫᱤᱠᱩ ᱛᱮ᱾ ᱟᱨ ᱦᱚᱲ ᱛᱮᱫᱚ ᱵᱟᱹᱞᱤᱭᱟᱹ᱾ ᱦᱮᱸ? ᱵᱟᱹᱞᱤᱭᱟᱹ ᱦᱟᱹᱠᱩ ᱯᱮ ᱧᱮᱞ ᱠᱟᱜ ᱠᱚᱜᱮᱭᱟ ᱥᱮ ᱵᱟᱝ? ᱵᱟᱹᱞᱤᱭᱟᱹ ᱠᱚ ᱢᱮᱛᱟᱜ ᱠᱟᱱᱟ᱾ ᱛᱚ ᱞᱟᱭᱤᱠ ᱛᱟᱵᱚᱱ ᱯᱮ ᱜᱟᱭᱤᱥ, ᱩᱥᱟᱹᱨᱟ ᱞᱟᱭᱤᱵᱷ ᱨᱮ ᱦᱤᱡᱩᱜ ᱛᱟᱵᱚᱱ ᱯᱮ᱾ ᱦᱟᱭ ᱦᱟᱭ᱾ ᱟᱨ ᱚᱠᱚᱭ ᱠᱚ ᱢᱮᱱᱟᱜ ᱯᱮᱭᱟ? ᱦᱟᱭ ᱦᱮᱞᱳ᱾ ᱚᱠᱚᱭ ᱠᱚ ᱵᱟᱝ ᱪᱷᱚᱭ ᱡᱚᱱ ᱯᱮ ᱦᱮᱡ ᱮᱱᱟ? ᱟᱵᱚ ᱜᱮ᱾ ᱟᱨᱮ ᱵᱟᱯ, ᱵᱤᱥᱟᱞ ᱠᱚᱢᱮᱱᱴ᱾ ᱵᱟᱦ ᱵᱟᱦ᱾ ᱟᱨ ᱪᱮᱫ ᱠᱚᱯᱮ ᱪᱤᱠᱟᱹ ᱵᱟᱲᱟᱭᱮᱫᱟ ᱚᱲᱟᱜ ᱠᱚᱨᱮ? ᱫᱟᱠᱟ ᱠᱚᱯᱮ ᱡᱚᱢ ᱠᱮᱫᱟ ᱥᱮ ᱵᱟᱝ ᱛᱤᱠᱤᱱ ᱵᱮᱞᱟ ᱨᱮᱭᱟᱜ? ᱟᱨ ᱟᱞᱮ ᱫᱚ ᱫᱟᱠᱟ ᱞᱮ ᱡᱚᱢ ᱠᱮᱫᱟ, ᱦᱮᱡ ᱥᱟᱶᱛᱮ ᱢᱟᱱᱮ ᱱᱟᱥᱛᱟ ᱦᱚᱪᱚ ᱠᱮᱫ ᱞᱮᱭᱟ ᱠᱚ᱾ ᱱᱟᱥᱛᱟ ᱵᱚᱞᱛᱮ ᱛᱤᱠᱤᱱ ᱨᱮᱭᱟᱜ ᱞᱟᱧᱪ ᱢᱤᱫ ᱫᱷᱟᱣ ᱠᱚ ᱮᱢᱟᱜ ᱞᱮᱭᱟ, ᱥᱮᱛᱟᱜ ᱨᱮ ᱵᱟᱹᱨᱭᱟᱹᱛᱚᱜ ᱞᱮ ᱦᱮᱡ ᱠᱟᱱᱟ᱾ ᱟᱨ ᱮᱢᱟᱜ ᱞᱮᱭᱟ ᱠᱚ 2ᱴᱟ ᱥᱚᱢᱚᱭ ᱠᱚ ᱮᱢᱟᱜ ᱞᱮᱭᱟ ᱞᱟᱧᱪ᱾ ᱟᱯᱮ ᱚᱠᱚᱭ ᱠᱚ ᱢᱮᱱᱟᱜ ᱯᱮᱭᱟ? ᱚᱠᱟᱨᱮ? ᱱᱚᱰᱮ ᱨᱮ? ᱦᱟᱱᱮ ᱦᱮᱡ ᱞᱮᱱ ᱜᱮ᱾ ᱠᱷᱟᱹᱞᱤ ᱧᱚᱜᱚᱜ ᱠᱟᱱᱟ ᱥᱮ ᱪᱮᱫ? ᱪᱮᱫ? ᱞᱟᱭᱤᱴ᱾ ᱤᱧ ᱫᱚ ᱪᱮᱫ ᱠᱟᱱᱟ? ᱞᱟᱭᱤᱴ ᱠᱟᱱᱟ, ᱞᱟᱭᱤᱴ᱾ ᱟᱹᱰᱤ ᱡᱷᱟᱠᱟᱥ ᱡᱩᱞᱩᱜᱼᱟ ᱱᱤᱭᱟᱹ ᱞᱟᱭᱤᱴ᱾ ᱧᱤᱫᱟᱹ ᱦᱟᱸᱜ ᱤᱭᱟᱹ ᱦᱟᱸᱜ᱾ ᱱᱤᱛᱚᱜ ᱫᱚ ᱵᱟᱝ᱾ ᱤᱭᱟᱹᱧ ᱢᱟᱨᱟᱣ ᱠᱚᱣᱟ, ᱥᱟᱨᱠᱤᱧ ᱢᱟᱨᱟᱣ ᱠᱚᱣᱟ᱾ ᱥᱮᱭ ᱡᱩᱞᱩᱜ ᱠᱟᱱᱟ ᱜᱟᱭᱤᱥ, ᱧᱮᱞ ᱫᱟᱯᱮ ᱥᱮᱭ᱾ ᱱᱤᱭᱟᱹᱛᱮ ᱢᱟᱱᱮ ᱧᱤᱫᱟᱹ ᱞᱮ ᱞᱟᱭᱤᱴ ᱠᱚᱣᱟ ᱦᱟᱸᱜ, ᱰᱤᱡᱮ ᱨᱮᱠᱚ ᱮᱱᱮᱡᱚᱜᱼᱟ ᱥᱮ ᱵᱟᱝ, ᱚᱱᱟ ᱰᱤᱡᱮ ᱨᱮᱞᱮ ᱞᱟᱭᱤᱴᱟ ᱱᱚᱝᱠᱟ᱾ ᱱᱚᱜᱼᱚ ᱱᱚᱝᱠᱟ ᱡᱩᱞᱩᱜᱼᱟ᱾ ᱧᱤᱫᱟᱹ ᱟᱹᱰᱤ ᱢᱚᱡᱽ ᱧᱮᱞᱚᱜᱼᱟ, ᱡᱷᱟᱠᱟᱥ᱾ ᱦᱟᱯᱳᱭ ᱭᱟ, ᱦᱟᱯᱳᱭ ᱤᱧ ᱪᱟᱞᱟᱣ ᱦᱮᱡ ᱞᱮᱱᱜᱤᱧ, ᱱᱚᱜᱼᱚᱭ ᱥᱟᱶ ᱠᱷᱚᱱ᱾ ᱟᱪᱪᱷᱟ, ᱠᱚᱢᱮᱱᱴ ᱠᱟᱫᱟ, ᱨᱤᱯᱞᱟᱭ ᱮᱢᱟ ᱠᱚ ᱢᱮ᱾ ᱪᱮᱫ ᱠᱚ ᱚᱞ ᱠᱟᱫᱟ? ᱦᱟᱯᱳᱭ ᱱᱤᱛ ᱜᱮ ᱦᱤᱡᱩᱜ ᱠᱟᱱᱟ ᱜᱟᱭᱤᱥ, ᱵᱷᱤᱰᱤᱭᱳᱧ ᱮᱢᱟ ᱦᱟᱛᱟᱲ ᱛᱮ ᱟᱨ ᱦᱟᱛᱟᱲ ᱠᱟᱜ ᱞᱟᱹᱜᱤᱫ᱾ ᱦᱮᱸ? ᱡᱷᱚᱞᱟ ᱜᱮᱢ ᱧᱮᱞᱚᱜ ᱠᱟᱱᱟ᱾ ᱡᱷᱚᱞᱟ ᱜᱮ? ᱡᱚᱢ ᱧᱩ 7-8ᱴᱟ᱾ ᱦᱮᱸ? ᱦᱮᱸ᱾ 10ᱴᱟ 12ᱴᱟ? ᱱᱤᱛᱚᱜ ᱛᱤᱠᱤᱱ ᱨᱮᱱᱟᱜ ᱫᱚ ᱡᱚᱢ ᱠᱮᱫᱟᱞᱮ᱾ ᱚᱱᱟ ᱵᱟᱝ ᱡᱚᱢ ᱠᱮᱫᱟ ᱠᱚ, ᱤᱭᱟᱹ, ᱫᱟᱠᱟ ᱩᱛᱩ, ᱫᱟᱹᱞ ᱫᱟᱠᱟ᱾ ᱦᱮᱸ᱾ ᱪᱮᱫ? ᱡᱩᱫᱟᱹ ᱜᱮ ᱧᱮᱞᱚᱜ ᱠᱟᱱᱟ, ᱜᱷᱚᱞᱟ ᱜᱮ᱾ ᱦᱮᱸ᱾ ᱧᱮᱞ ᱢᱮ ᱟᱢ ᱱᱟᱥᱮ᱾ ᱦᱮᱸ, ᱰᱟᱹᱦᱱᱤ ᱟᱢ ᱱᱟᱥᱮ᱾ ᱟᱢ ᱥᱮᱫ, ᱟᱢ ᱥᱮᱫ᱾ ᱚᱱᱟ ᱜᱮ ᱵᱟᱝ ᱧᱮᱞ᱾ ᱦᱤᱡᱩᱜ ᱢᱮ᱾ ᱦᱤᱡᱩᱜ ᱢᱮᱭᱟ᱾ ᱟᱢ ᱵᱟᱲᱟᱭᱟᱢ ᱛᱚ ᱫᱟ? ᱦᱳᱭ, ᱚᱱᱟᱴᱟᱜ ᱮᱯ ᱤᱧ ᱦᱚᱸ ᱮᱢᱟᱹᱧ ᱢᱮᱥᱮ᱾ ᱪᱮᱫ? ᱮᱯ ᱫᱚ ᱵᱟᱝ ᱠᱟᱱᱟ, ᱥᱮᱴᱤᱝ ᱢᱮᱱᱟᱜᱼᱟ᱾ ᱥᱮᱴᱤᱝ ᱢᱮᱱᱟᱜᱼᱟ? ᱦᱮᱸ᱾ ᱪᱮᱫ? ᱤᱧ ᱦᱚᱸ ᱪᱟᱹᱞᱩᱭ ᱢᱮᱥᱮ᱾ ᱤᱧ ᱦᱚᱸ ᱪᱟᱹᱞᱩᱭ ᱢᱮᱥᱮ᱾ ᱪᱮᱫᱟᱜ ᱪᱚᱝ ᱤᱧ ᱞᱟᱜᱟᱣ ᱧᱚᱜ ᱤᱧ, ᱦᱮᱸ? ᱞᱟᱹᱭ ᱢᱮ᱾ ᱪᱮᱫ ᱤᱧ ᱢᱮᱱᱫᱟ? ᱟᱢᱟᱜ ᱢᱟ ᱤᱧ ᱴᱷᱮᱡ ᱜᱮ ᱵᱟᱹᱱᱩᱜᱼᱟ ᱴᱚᱭᱟ᱾ ᱛᱚ, ᱦᱟᱭ, ᱦᱟᱭ᱾ ᱟᱨ ᱪᱮᱫ ᱠᱚᱯᱮ ᱪᱤᱠᱟᱹᱭᱮᱫ ᱛᱟᱵᱚᱱᱟ? ᱞᱟᱹᱭ ᱛᱟᱵᱚᱱ ᱯᱮ ᱟᱨᱦᱚᱸ᱾ ᱤᱧ ᱦᱚᱸ ᱚᱱᱠᱟ ᱥᱮᱴᱤᱝ ᱢᱮᱥᱮ᱾ Okay, okay. ᱚᱠᱚᱭᱴᱟᱜ ᱭᱟ? ᱵᱤᱡᱚᱭ ᱜᱩᱯᱛᱟ? ᱚᱠᱟᱭ ᱱᱟᱭ ᱭᱟ? ᱱᱤᱪᱮ ᱠᱟ᱾ ᱫᱟᱹᱲ ᱠᱮᱫᱟᱭ᱾ ᱚ, ᱱᱤᱭᱟ? ᱦᱮᱸ, ᱳᱠᱮ, ᱳᱠᱮ᱾ ᱵᱟᱝ ᱵᱚᱞᱮ ᱦᱤᱡᱩᱜ ᱜᱮᱭᱟ᱾ Thank you, thank you, Bijoy Gupta, thank you. ᱟᱹᱰᱤ ᱟᱹᱰᱤ ᱥᱟᱨᱦᱟᱣ ᱞᱟᱭᱤᱠ ᱥᱟᱵᱥᱠᱨᱟᱭᱤᱵ ᱞᱟᱹᱜᱤᱫ ᱛᱮ᱾ ᱪᱮᱫ ᱮᱢ ᱢᱮᱱᱫᱟ? ᱵᱟᱯᱮ ᱜᱟᱹᱰᱤ ᱨᱮ ᱵᱟᱯᱮ ᱛᱤᱸᱜᱩ ᱞᱮᱫᱟ᱾ ᱤᱭᱟᱹ, ᱵᱟᱭ ᱦᱤᱡᱩᱜᱼᱟ᱾ ᱢᱮᱱ ᱞᱮᱫᱟᱢ, ᱚᱸᱰᱮ ᱜᱮᱞᱮ ᱛᱤᱸᱜᱩ ᱠᱮᱭᱟ᱾ ᱦᱮᱸ, ᱵᱚᱫᱢᱟᱥ ᱜᱮ, ᱵᱟᱭ ᱦᱤᱡᱩᱜᱼᱟ᱾ ᱠᱚᱭᱚᱜ ᱯᱟᱨᱚᱢ ᱠᱮᱫ ᱞᱮᱭᱟᱭ, ᱛᱤᱸᱜᱩ ᱞᱤᱧ ᱢᱮᱛᱟᱭ ᱠᱟᱱ ᱛᱟᱦᱮᱱᱟ ᱜᱟᱹᱰᱤ ᱛᱤᱱ ᱥᱚᱢᱚᱭ ᱢᱮᱱ ᱠᱮᱫᱟᱢ? ᱟᱢ ᱪᱮᱫ ᱮᱢ ᱢᱮᱱ ᱠᱮᱫᱟ? ᱵᱟᱹᱧ ᱪᱟᱞᱟᱜᱼᱟ, ᱵᱟᱹᱧ ᱪᱟᱞᱟᱜᱼᱟ, ᱵᱟᱠᱚ ᱪᱟᱞᱟᱜ ᱦᱚᱪᱚᱧ ᱠᱟᱱᱟ᱾ ᱮᱭ ᱱᱚᱰᱮ ᱠᱷᱚᱱ ᱢᱚᱡᱽ ᱧᱮᱞᱚᱜ ᱠᱟᱱᱟ, ᱡᱷᱟᱠᱟᱥ᱾ ᱢᱮᱱ ᱠᱮᱫᱟᱢ ᱥᱮ ᱵᱟᱝ? ᱚᱱᱟ ᱨᱮ ᱠᱷᱚᱱ ᱢᱚᱡᱽ ᱧᱮᱞᱚᱜ ᱠᱟᱱᱟ, ᱥᱟᱯᱷᱟ ᱜᱮ ᱟᱹᱰᱤ ᱟᱸᱴ᱾ ᱟᱢᱮᱢ ᱢᱮᱱ ᱠᱮᱫᱟ ᱥᱮ ᱵᱟᱝ, ᱟᱯᱮ ᱪᱟᱞᱟᱜ ᱯᱮ, ᱤᱧ ᱧᱮᱞ ᱯᱮᱭᱟ᱾ ᱟᱢ ᱜᱮ ᱟᱴᱠᱟᱣ ᱛᱟᱦᱮᱸ ᱠᱟᱱᱟ ᱵᱟᱨᱭᱟ ᱜᱟᱹᱰᱤ᱾ ᱠᱚᱱ ᱯᱷᱳᱱ ᱠᱮᱫᱟ? ᱩᱱᱤ ᱵᱟᱭ ᱯᱷᱳᱱ ᱠᱟᱫᱟ᱾ ᱦᱮᱸ? ᱚᱠᱟᱨᱮ? ᱢᱳᱲ ᱨᱮ? ᱚᱱᱟᱜᱮ? ᱚᱱᱟᱜᱮ? ᱵᱟᱞᱤᱭᱟ, ᱵᱟᱞᱤᱭᱟ᱾ ᱵᱟᱞᱤᱭᱟ ᱵᱟᱹᱠᱤᱱ ᱫᱤᱥᱟᱹᱭᱮᱫᱟ᱾ ᱵᱟᱞᱤᱭᱟ ᱢᱳᱲ᱾ ᱛᱚ ᱜᱟᱭᱤᱥ, ᱱᱚᱝᱠᱟ ᱞᱮ ᱫᱟᱬᱟ ᱵᱟᱲᱟᱭ ᱠᱟᱱᱟ ᱟᱞᱮ ᱫᱚ, ᱢᱟᱱᱮ ᱢᱚᱡᱽ ᱵᱟᱭ ᱟᱹᱭᱠᱟᱹᱜ ᱠᱟᱱᱟ ᱮᱠᱫᱚᱢ ᱵᱟᱹᱨᱭᱟᱹᱛᱚᱜ ᱦᱮᱡ ᱠᱟᱛᱮ᱾ ᱱᱚᱛᱮ ᱨᱟᱭᱜᱚᱸᱡᱽ ᱥᱮᱫ ᱞᱮ ᱦᱮᱡ ᱠᱟᱱᱟ᱾ ᱟᱨ ᱚᱠᱚᱭ ᱠᱚ ᱢᱮᱱᱟᱜ ᱯᱮᱭᱟ, ᱦᱤᱡᱩᱜ ᱛᱟᱵᱚᱱ ᱯᱮ ᱞᱟᱭᱤᱵᱷ ᱵᱷᱤᱰᱤᱭᱳ ᱨᱮ᱾ ᱟᱨ ᱞᱟᱭᱤᱠ ᱯᱮ, ᱥᱟᱵᱥᱠᱨᱟᱭᱤᱵ ᱯᱮ, ᱟᱨ ᱚᱠᱚᱭ ᱠᱚ ᱱᱟᱣᱟ ᱢᱮᱱᱟᱜ ᱯᱮᱭᱟ, ᱵᱮᱞ ᱟᱭᱠᱚᱱ ᱠᱚ ᱯᱨᱮᱥ ᱠᱟᱜ ᱯᱮ, ᱟᱨᱦᱚᱸ ᱱᱚᱝᱠᱟ ᱜᱮ ᱟᱞᱮ ᱠᱚᱣᱟᱜ ᱵᱷᱤᱰᱤᱭᱳ ᱠᱚ ᱧᱮᱞ ᱵᱟᱲᱟᱭ ᱞᱟᱹᱜᱤᱫ, ᱟᱨ ᱱᱚᱝᱠᱟ ᱜᱮ ᱞᱟᱭᱤᱵᱷ ᱵᱷᱤᱰᱤᱭᱳ ᱨᱮ ᱦᱮᱡ ᱵᱟᱲᱟᱭ ᱞᱟᱹᱜᱤᱫ᱾ ᱟᱨ ᱞᱟᱭᱤᱵᱷ ᱵᱷᱤᱰᱤᱭᱳ ᱨᱮᱫᱚ ᱟᱭᱢᱟ ᱫᱤᱱ ᱯᱚᱨᱮᱧ ᱦᱮᱡ ᱮᱱᱟ, ᱪᱮᱫᱟᱜ ᱪᱚ ᱴᱟᱭᱤᱢ ᱵᱟᱝ ᱧᱟᱢᱚᱜ ᱠᱟᱱᱟ ᱚᱱᱠᱟ᱾ ᱵᱟᱯᱞᱟ ᱠᱟᱨᱚᱱᱟᱜ ᱛᱮ ᱱᱤᱛᱚᱜ ᱪᱷᱩᱴᱤ ᱧᱟᱢ ᱠᱟᱱᱟ, 2 ᱫᱤᱱ ᱜᱟᱱ ᱠᱟᱹᱢᱤ ᱠᱟᱡᱽ, ᱟᱨ ᱚᱱᱟᱛᱮ ᱢᱟᱱᱮ ᱱᱚᱜᱼᱚ ᱱᱚᱝᱠᱟ ᱯᱩᱨᱟᱹ ᱮᱱᱡᱚᱭ ᱦᱩᱭᱩᱜ ᱠᱟᱱᱟ ᱵᱟᱯᱞᱟ ᱚᱲᱟᱜ ᱨᱮ, ᱟᱨ ᱵᱷᱤᱰᱤᱭᱳ ᱠᱚ ᱵᱮᱱᱟᱣ ᱦᱩᱭᱩᱜ ᱠᱟᱱᱟ᱾ ᱟᱨ ᱧᱮᱞ ᱛᱟᱵᱚᱱᱟ ᱯᱮ, ᱵᱞᱚᱜ ᱠᱚᱦᱚᱸ ᱯᱮ ᱧᱮᱞᱟ, ᱵᱞᱚᱜ ᱵᱷᱤᱰᱤᱭᱳ ᱯᱮ ᱧᱮᱞᱟ, ᱟᱹᱰᱤ ᱢᱚᱡᱽ ᱯᱮ ᱠᱩᱥᱤᱭᱟᱜᱼᱟ, ᱟᱥᱟᱜ ᱠᱟᱹᱱᱟᱹᱧ᱾ ᱚᱠᱟᱨᱮ ᱪᱟᱞᱟᱣ ᱮᱱᱟ? ᱟᱨ ᱠᱚᱢᱮᱱᱴ ᱛᱟᱵᱚᱱ ᱯᱮ, ᱚᱠᱚᱭ ᱠᱚ ᱢᱮᱱᱟᱜ ᱯᱮᱭᱟ ᱞᱟᱭᱤᱵᱷ ᱵᱷᱤᱰᱤᱭᱳ ᱨᱮ᱾ ᱟᱨ ᱞᱟᱭᱤᱠ ᱥᱟᱵᱥᱠᱨᱟᱭᱤᱵ ᱫᱚ ᱟᱞᱚᱯᱮ ᱦᱤᱲᱤᱧᱟ, ᱮᱠᱫᱚᱢ ᱞᱟᱦᱟᱨᱮ᱾ ᱡᱚᱛᱚ ᱦᱚᱲ ᱠᱷᱚᱡ ᱞᱟᱦᱟᱨᱮ ᱮᱠᱫᱚᱢ᱾ ᱟᱨᱤᱧ ᱧᱮᱞ ᱦᱚᱪᱚ ᱯᱮᱭᱟ ᱱᱟᱦᱟᱜ ᱪᱮᱫᱠᱟ ᱮᱱᱮᱡ ᱰᱟᱱᱥ ᱠᱚ ᱦᱩᱭᱩᱜ ᱠᱟᱱᱟ, ᱚᱱᱟ ᱠᱚ ᱦᱟᱸᱜ ᱵᱷᱤᱰᱤᱭᱳ ᱨᱮᱯᱮ ᱧᱮᱞ ᱛᱟᱵᱚᱱᱟ, ᱥᱚᱨᱴ ᱵᱷᱤᱰᱤᱭᱳ ᱠᱚᱨᱮ ᱟᱨ ᱵᱞᱚᱜ ᱵᱷᱤᱰᱤᱭᱳ ᱨᱮᱦᱚᱸ ᱯᱮ ᱧᱟᱢ ᱛᱟᱵᱚᱱ ᱜᱮᱭᱟ᱾ ᱟᱨ ᱟᱞᱮ ᱞᱮ ᱦᱮᱡ ᱠᱟᱱᱟ ᱥᱮᱛᱟᱜ ᱨᱮᱜᱮ, ᱟᱨ ᱱᱤᱛᱚᱜ ᱫᱚ ᱯᱟᱥᱮ ᱫᱟᱜ ᱵᱟᱯᱞᱟ ᱠᱚ ᱩᱰᱩᱠᱚᱜ ᱠᱟᱱᱟ᱾ ᱟᱨ ᱟᱞᱮ ᱚᱲᱟᱜ ᱨᱩᱣᱟᱹᱲ ᱨᱩᱣᱟᱹᱲ ᱛᱮ ᱯᱨᱟᱭ ᱧᱤᱫᱟᱹᱜ ᱟᱞᱮ, ᱵᱟᱯᱞᱟ ᱠᱚ ᱦᱩᱭᱩᱜᱼᱟ, ᱛᱟᱨᱯᱚᱨᱮ ᱟᱨᱦᱚᱸ ᱪᱮᱫ ᱠᱚ ᱦᱩᱭᱩᱜᱼᱟ, ᱪᱮᱫ ᱠᱚ ᱢᱮᱱᱟᱜᱼᱟ ᱮᱱᱛᱮᱫ, ᱵᱟᱹᱭᱥᱤ ᱴᱟᱹᱭᱥᱤ ᱦᱩᱭᱩᱜ ᱛᱟᱠᱚᱣᱟ, ᱪᱮᱫ ᱠᱚ ᱦᱩᱭᱩᱜᱼᱟ, ᱛᱟᱨᱯᱚᱨᱮ ᱦᱩᱭ ᱵᱟᱲᱟ ᱠᱟᱛᱮ, ᱵᱟᱯᱞᱟ ᱠᱚ ᱦᱩᱭ ᱵᱟᱲᱟ ᱠᱟᱛᱮ ᱵᱷᱚᱡᱽ ᱠᱚᱞᱮ ᱡᱚᱢᱟ᱾ ᱟᱨ ᱛᱤᱠᱤᱱ ᱢᱟᱞᱮ ᱡᱚᱢ ᱠᱮᱫ ᱜᱮᱭᱟ, ᱚᱱᱮ ᱚᱱᱠᱟ ᱮᱠᱫᱚᱢ ᱟᱹᱰᱤ ᱡᱷᱟᱞ ᱩᱛᱩ ᱮᱠᱫᱚᱢ ᱠᱚ ᱮᱢ ᱠᱟᱜ ᱞᱮᱭᱟ ᱜᱟᱹᱴᱤ, ᱯᱩᱨᱟᱹ ᱱᱟᱱᱦᱟ ᱥᱩᱱᱩᱡ ᱠᱚ ᱡᱚᱨᱚ ᱪᱟᱵᱟᱭᱮᱱᱟ ᱡᱚᱢ ᱡᱚᱢ ᱛᱮ᱾ ᱦᱮᱸ, ᱟᱨ ᱚᱠᱚᱭ ᱠᱚ ᱢᱮᱱᱟᱜ ᱯᱮᱭᱟ ᱱᱤᱭᱟᱹ ᱟᱰᱮ ᱯᱟᱥᱮ ᱵᱟᱯᱞᱟ ᱡᱚᱢ ᱦᱤᱡᱩᱜ ᱟᱯᱮ, ᱨᱟᱭᱜᱚᱸᱡᱽ ᱵᱟᱞᱤᱭᱟ᱾ ᱪᱮᱫ ᱡᱟᱭᱜᱟ? ᱡᱟᱭᱜᱟ ᱫᱚ ᱱᱚᱜᱼᱚ ᱱᱚᱝᱠᱟ ᱛᱩᱲᱤ ᱜᱚᱰᱟ ᱟᱲᱮ ᱨᱮ ᱢᱮᱱᱟᱜ ᱞᱮᱭᱟ᱾ ᱱᱚᱜᱼᱚ ᱱᱚᱝᱠᱟ ᱛᱩᱲᱤ ᱠᱚ ᱮᱨ ᱠᱟᱫᱟ, ᱱᱚᱜᱼᱚ ᱱᱚᱝᱠᱟ ᱧᱮᱞ ᱫᱟᱲᱮᱭᱟᱜ ᱠᱟᱱᱟ ᱯᱮ ᱯᱩᱨᱟᱹ᱾ ᱟᱨ ᱱᱤᱭᱟᱹ ᱟᱲᱮ ᱛᱮᱫᱚ ᱦᱟᱱᱮ ᱵᱟᱦᱟᱣ ᱠᱟᱱᱟ, ᱦᱟᱱᱟᱴᱟᱜ ᱫᱚ ᱞᱟᱹᱴᱩ ᱜᱮᱭᱟ᱾ ᱟᱨ ᱵᱟᱯᱞᱟ ᱚᱲᱟᱜ ᱫᱚ ᱦᱟᱱᱮ ᱯᱮ ᱧᱮᱞ ᱧᱟᱢ ᱮᱫᱟ ᱯᱮᱱᱰᱮᱞ, ᱦᱟᱱᱮ ᱜᱮ ᱧᱮᱞ ᱧᱟᱢᱚᱜ ᱠᱟᱱᱟ᱾ ᱟᱨ ᱱᱤᱭᱟᱹ ᱟᱲᱮ ᱫᱚ ᱯᱩᱠᱷᱨᱤ ᱢᱮᱱᱟᱜᱼᱟ, ᱱᱚᱜᱼᱚ ᱱᱚᱝᱠᱟ, ᱱᱚᱝᱠᱟ ᱯᱩᱠᱷᱨᱤ ᱢᱮᱱᱟᱜᱼᱟ᱾ ᱟᱨ ᱱᱤᱭᱟᱹ ᱟᱲᱮ ᱫᱚ ᱢᱤᱫᱴᱮᱡ ᱡᱚᱞᱟ ᱞᱮᱠᱟ ᱠᱟᱱᱟ, ᱱᱤᱭᱟᱹ ᱨᱮᱜᱮ ᱦᱟᱹᱠᱩ ᱠᱚ ᱜᱚᱡ ᱵᱟᱲᱟ ᱠᱚᱣᱟ, ᱧᱮᱞ ᱧᱟᱢ ᱫᱟᱲᱮᱭᱟᱜ ᱠᱟᱱᱟ ᱯᱮ᱾ ᱟᱨ ᱟᱞᱮ ᱡᱚᱛᱚ ᱦᱚᱲ ᱠᱚ ᱫᱟᱹᱲ ᱪᱟᱵᱟ ᱠᱮᱫᱟ᱾ ᱱᱚᱜᱼᱚ ᱱᱚᱝᱠᱟ ᱴᱚᱯᱮ ᱢᱮᱱᱟᱭᱟᱭ, ᱵᱤᱡᱚᱭ ᱢᱮᱱᱟᱭᱟᱭ, ᱚᱵᱷᱤᱡᱤᱛ ᱢᱮᱱᱟᱭᱟᱭ᱾ ᱪᱮᱫ ᱥᱟᱰᱮ ᱠᱟᱱᱟ ᱭᱟ? ᱪᱮᱫ ᱥᱟᱰᱮ ᱠᱟᱱᱟ? ᱛᱚ ᱴᱷᱤᱠ ᱜᱮᱭᱟ ᱜᱟᱭᱤᱥ, ᱤᱧᱟᱹᱜ ᱞᱟᱭᱤᱵᱷ ᱵᱷᱤᱰᱤᱭᱳ ᱱᱚᱰᱮ ᱜᱮᱵᱚᱱ ᱪᱟᱵᱟᱭᱟ᱾ ᱟᱨᱦᱚᱸ ᱱᱚᱝᱠᱟ ᱜᱮ ᱞᱟᱭᱤᱵᱷ ᱵᱷᱤᱰᱤᱭᱳ ᱨᱮᱵᱚᱱ ᱦᱮᱡ ᱵᱟᱲᱟᱜᱼᱟ ᱟᱨ ᱦᱤᱡᱩᱜ ᱛᱟᱵᱚᱱᱟ ᱯᱮ᱾ ᱴᱷᱤᱠ ᱜᱮᱭᱟ᱾ ᱚᱠᱟ ᱠᱷᱚᱱ ᱢᱤᱫ ᱦᱚᱲ ᱵᱟᱝ? ᱟᱨᱦᱚᱸ ᱵᱚᱱ ᱧᱟᱯᱟᱢᱟ ᱱᱮᱠᱥᱴ ᱵᱞᱚᱜ ᱞᱟᱭᱤᱵᱷ ᱵᱷᱤᱰᱤᱭᱳ ᱨᱮ᱾ ᱴᱷᱤᱠ ᱜᱮᱭᱟ, ᱵᱟᱭ ᱵᱟᱭ᱾ ᱚᱠᱚᱭ ᱭᱟ?